ᱯᱮ ᱛᱟᱦᱮᱸ ᱵᱟᱲᱟᱭᱟ, ᱟᱥᱚᱜ ᱠᱟᱱᱟ ᱢᱚᱡᱽ ᱜᱮ ᱢᱮᱱᱟᱜ ᱵᱟᱲᱟ ᱯᱮᱭᱟ᱾ ᱱᱚᱜᱼᱚᱭ ᱵᱟᱹᱵᱩ ᱛᱟᱞᱮ ᱢᱳᱵᱟᱭᱤᱞ ᱧᱮᱞ ᱞᱟᱹᱜᱤᱫ ᱪᱮᱫ ᱞᱮᱠᱟ ᱵᱟᱲᱟᱭ ᱠᱟᱱᱟ, ᱟᱨ ᱛᱮᱦᱮᱧ ᱫᱚ ᱵᱟᱹᱵᱩ ᱟᱡ ᱜᱚ ᱪᱮᱫ ᱮ ᱵᱮᱱᱟᱣ ᱮᱫᱟ, ᱤᱧ ᱵᱚᱱ ᱧᱮᱞᱮᱭᱟ᱾ ᱡᱟᱫᱟ ᱥᱮ ᱡᱟᱫᱟ ᱥᱟᱯᱳᱨᱴ ᱛᱟᱵᱚᱱ ᱯᱮ᱾ ᱚᱱᱠᱟ ᱞᱮᱠᱟ ᱱᱚᱜᱼᱚᱭ ᱵᱟᱹᱵᱩ ᱟᱨ ᱪᱟᱞᱟᱜ ᱠᱟᱱᱟ᱾ ᱦᱮᱸ᱾ ᱳᱭ ᱪᱚᱯ᱾ ᱵᱟᱵᱟ ᱞᱤᱧ ᱮᱢᱟᱢ ᱠᱷᱟᱱ ᱪᱩᱯ ᱠᱚᱢ ᱮᱠᱫᱚᱢ᱾ ᱦᱟᱱᱮ ᱧᱮᱞᱮ ᱪᱟᱯᱚᱞ ᱪᱮᱫ ᱞᱮᱠᱟ ᱪᱟᱵᱟ ᱠᱮᱫᱟᱢ? ᱯᱚᱠᱟᱲᱟ, ᱦᱚᱸᱜᱼᱚᱭ, ᱦᱚᱸᱜᱼᱚᱭ, ᱦᱚᱸᱜᱼᱚᱭ᱾ ᱦᱟᱯᱳᱭ! ᱱᱚᱜᱼᱚᱭ ᱪᱟᱯᱚᱞ ᱵᱤᱡ ᱠᱟᱱ, ᱦᱚᱸᱜᱼᱚᱭ, ᱵᱟᱢ ᱧᱮᱞ ᱫᱟ? ᱪᱮᱫ ᱜᱩᱫᱟᱹᱢ? ᱟᱹᱰᱩᱭ ᱢᱮ, ᱯᱮᱱ ᱨᱮᱜᱮ ᱟᱹᱰᱩᱭ ᱢᱮ ᱟᱨ ᱜᱩᱫᱟᱹᱢ ᱜᱩᱫᱟᱹᱢ᱾ ᱦᱟᱯᱳᱭ ᱭᱟ, ᱵᱤᱡ ᱟᱠᱟᱱᱮ᱾ ᱟᱞᱚᱢ ᱥᱩᱜᱟᱢ ᱚᱱᱟ ᱠᱚᱫᱚ᱾ ᱢᱮᱱ, ᱤᱧ ᱵᱟᱹᱧ ᱮᱢᱟᱢᱟ ᱵᱟᱵᱟᱞ᱾ ᱚᱱᱮ ᱮ ᱞᱟᱴᱠᱟᱣ ᱠᱟᱣᱫᱮᱭᱟ ᱭᱟ, ᱪᱮᱫ ᱛᱮ ᱥᱩᱜ ᱫᱟ? ᱱᱚᱜᱼᱚᱭ ᱧᱮᱞ ᱯᱮ᱾ ᱦᱳᱭ, ᱦᱟᱯᱳᱭ, ᱦᱳᱭ, ᱡᱩᱛ ᱠᱟᱜ ᱞᱮᱜᱮ᱾ ᱢᱮᱱ, ᱵᱟᱹᱧ ᱮᱢᱚᱜᱼᱟ ᱤᱧ᱾ ᱚᱱᱮ ᱮ ᱞᱟᱴᱠᱟᱣ ᱠᱟᱱ ᱛᱤᱨᱮ, ᱚᱱᱮ ᱛᱤᱨᱮ ᱧᱮᱞ ᱛᱟᱢ᱾ ᱛᱤᱨᱮ, ᱛᱤᱨᱮ ᱧᱮᱞ ᱢᱮ᱾ ᱛᱤᱨᱮ, ᱛᱤᱨᱮ ᱧᱮᱞ ᱢᱮ᱾ ᱦᱚᱸᱜᱼᱚᱭ, ᱦᱚᱸᱜᱼᱚᱭ, ᱪᱮᱫ ᱠᱟᱱᱟ ᱱᱚᱣᱟ? ᱪᱮᱫ ᱠᱟᱱᱟ? ᱫᱩ, ᱵᱩᱡ ᱪᱷᱟᱵᱟᱜ ᱢᱮ, ᱫᱩ᱾ ᱫᱩ, ᱟᱫᱚ ᱵᱟᱵᱟᱞᱤᱧ ᱮᱢᱟᱢᱟ, ᱵᱟᱠᱷᱟᱡ ᱵᱟᱹᱧ ᱮᱢᱚᱜᱼᱟ ᱤᱧ᱾ ᱦᱟᱯᱳᱭ, ᱦᱚᱸᱜᱼᱚᱭ ᱡᱩᱛ ᱠᱟᱜ ᱞᱮᱜᱮ᱾ ᱚᱸᱰᱮᱧ ᱦᱮᱡ ᱮᱱᱟ, ᱦᱚᱸᱜᱼᱚᱭ ᱰᱟᱝᱨᱟ ᱪᱟᱢᱲᱟ᱾ ᱩᱱᱤ ᱠᱟᱛᱷᱟ ᱵᱟᱭ ᱡᱚᱢ ᱛᱟᱞᱮᱭᱟ, ᱤᱧ ᱦᱚᱧ ᱡᱚᱢᱟ᱾ ᱱᱚᱜᱼᱚᱭ, ᱚᱱᱟ ᱵᱮᱱᱟᱣ ᱫᱟᱭ᱾ ᱢᱮᱛᱟᱭ ᱠᱟᱹᱱᱟᱹᱧ ᱩᱨ ᱦᱩᱭᱩᱜ ᱠᱟᱱᱟ᱾ ᱚᱱᱟ ᱫᱟᱜ ᱨᱮ ᱪᱟᱰᱚ ᱠᱟᱛᱮ, ᱞᱚᱞᱚ ᱫᱟᱜ ᱨᱮ᱾ ᱢᱤᱫᱴᱮᱱ ᱜᱮ 15 ᱴᱟᱠᱟ᱾ ᱢᱤᱫᱴᱮᱡ ᱜᱮ 15 ᱴᱟᱠᱟ᱾ ᱨᱮᱱᱟᱜ ᱠᱟᱸᱜᱟᱞ ᱟᱸᱡᱚᱢ ᱯᱮ᱾ ᱛᱟᱦᱞᱮ ᱵᱷᱤᱰᱤᱭᱳ ᱨᱮ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱵᱚᱞᱮ ᱪᱮᱫ ᱞᱮᱠᱟ ᱵᱮᱱᱟᱣ ᱦᱩᱭᱩᱜᱼᱟ ᱱᱚᱣᱟ, ᱪᱮᱫ ᱞᱮᱠᱟ ᱦᱩᱭᱩᱜᱼᱟ, ᱪᱮᱫ ᱞᱮᱠᱟ ᱦᱩᱭᱩᱜᱼᱟ᱾ ᱱᱩᱭ ᱵᱟᱵᱟ ᱞᱟᱹᱜᱤᱫ ᱯᱟᱜᱽᱞᱟ᱾ ᱟᱹᱵᱩᱡ ᱞᱮᱢᱮ ᱛᱤ, ᱛᱤ ᱟᱹᱵᱩᱡ ᱞᱮᱢ ᱭᱟ᱾ ᱦᱮᱸ, ᱫᱩᱫᱩᱵ ᱠᱟᱹᱱᱟᱹᱧ ᱭᱟ, ᱤᱧ ᱫᱩᱫᱩᱵ ᱠᱟᱱᱟ᱾ ᱫᱩᱫᱩᱵ, ᱟᱨᱮ ᱵᱟᱯᱨᱮ᱾ ᱚᱱᱟ